ᱡᱚᱦᱟᱨ ᱜᱮ ᱥᱟᱱᱟᱢ ᱠᱚ᱾ ᱤᱧᱟᱹᱜ ᱱᱚᱣᱟ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚᱯᱮ ᱥᱟᱹᱜᱩᱱ ᱫᱟᱨᱟᱢᱚᱜ ᱠᱟᱱᱟ᱾ ᱱᱚᱣᱟ ᱵᱷᱤᱰᱤᱭᱳ ᱨᱮ 50 ᱤᱝᱞᱤᱥ ᱥᱮᱱᱴᱮᱱᱥᱮᱥ ᱟᱨ ᱵᱟᱝ ᱯᱷᱨᱮᱡᱮᱥ ᱢᱮᱱᱟᱜᱼᱟ᱾ ᱤᱝᱞᱤᱥ ᱟᱨ ᱵᱟᱝ ᱦᱤᱱᱫᱤ ᱠᱷᱚᱱ ᱦᱚᱸ ᱥᱟᱱᱛᱟᱲᱤ ᱵᱚᱱ ᱪᱮᱫ ᱫᱟᱲᱮᱭᱟᱜᱼᱟ ᱟᱨ ᱥᱟᱱᱛᱟᱲᱤ ᱠᱷᱚᱱ ᱦᱚᱸ ᱤᱝᱞᱤᱥ ᱟᱨ ᱦᱤᱱᱫᱤ ᱵᱚᱱ ᱥᱮᱬᱟ ᱫᱟᱲᱮᱭᱟᱜᱼᱟ᱾ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱱ ᱞᱟᱭᱤᱠ, ᱠᱚᱢᱮᱱᱴᱥ ᱟᱨ ᱥᱮᱭᱟᱨ ᱛᱟᱵᱚᱱ ᱯᱮ᱾ ᱟᱯᱮ ᱠᱚᱣᱟᱜ ᱩᱫᱽᱜᱟᱹᱣ ᱜᱮ ᱤᱧᱟᱹᱜ ᱫᱟᱨᱟᱭ ᱵᱷᱤᱰᱤᱭᱳ ᱵᱮᱱᱟᱣ ᱨᱮ ᱤᱧ ᱜᱚᱲᱚᱭ ᱮᱢᱟᱦᱤᱧᱟ᱾ ᱫᱮᱞᱟ ᱛᱚᱵᱮ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱞᱤᱵᱷ ᱱᱟᱣ, ᱚᱵᱷᱤ ᱡᱟᱣ, ᱱᱤᱛᱚᱜ ᱥᱮᱱᱚᱜ ᱢᱮ᱾ ᱯᱷᱟᱨ ᱟᱣᱮ, ᱵᱚᱦᱩᱛ ᱫᱩᱨ, ᱟᱹᱰᱤ ᱥᱟᱺᱜᱤᱧ᱾ ᱵᱤ ᱯᱮᱥᱮᱱᱴ, ᱫᱷᱮᱨᱭᱚ ᱨᱟᱠᱷᱚ, ᱥᱟᱦᱟᱣ ᱢᱮ᱾ ᱮᱠᱨᱚᱥ ᱫᱤ ᱣᱟᱨᱞᱰ, ᱯᱩᱨᱤ ᱫᱩᱱᱤᱭᱟᱹ ᱢᱮ, ᱯᱩᱨᱟᱹ ᱫᱩᱱᱤᱭᱟᱹ ᱨᱮ᱾ ᱞᱤᱵᱷ ᱫᱮᱭᱟᱨ ᱯᱤᱥᱯᱷᱩᱞᱤ, ᱣᱟᱦᱟᱸ ᱥᱟᱱᱛᱤ ᱥᱮ ᱨᱚᱦᱚ, ᱚᱸᱰᱮ ᱥᱟᱱᱛᱤ ᱨᱮ ᱛᱟᱦᱮᱱ ᱢᱮ᱾ ᱯᱷᱮᱥ ᱮᱵᱷᱨᱤᱵᱚᱰᱤ, ᱦᱟᱨ ᱮᱠ ᱠᱟ ᱥᱟᱢᱱᱟ ᱠᱟᱨᱚ, ᱡᱚᱛᱚ ᱦᱚᱲ ᱥᱟᱢᱟᱝ ᱠᱚᱢ᱾ ᱟᱭ ᱮᱢ ᱜᱩᱰ, ᱢᱮ ᱴᱷᱤᱠ ᱦᱩᱸ, ᱤᱧ ᱱᱟᱯᱟᱭ ᱜᱤᱭᱟᱹᱧ᱾ ᱠᱚᱢ ᱵᱮᱠ ᱣᱤᱛᱷ ᱫᱮᱢ, ᱩᱱᱠᱮ ᱥᱟᱛᱷ ᱣᱟᱯᱚᱥ ᱟᱣ, ᱩᱱᱠᱩ ᱥᱟᱶ ᱨᱩᱣᱟᱹᱲ ᱦᱤᱡᱩᱜ ᱢᱮ᱾ ᱰᱳᱱᱴ ᱞᱤᱵᱷ ᱦᱟᱯᱷᱣᱮ, ᱵᱤᱪ ᱢᱮ ᱢᱟᱛ ᱪᱷᱚᱲᱚ, ᱛᱟᱞᱟ ᱨᱮ ᱟᱞᱚᱢ ᱵᱟᱹᱜᱤᱭᱟᱜᱼᱟ᱾ ᱮᱠᱥᱮᱯᱴ ᱦᱟᱨ, ᱩᱥᱮ ᱪᱷᱚᱲᱠᱚᱨ, ᱩᱱᱤ ᱵᱟᱹᱜᱤ ᱠᱟᱛᱮ᱾ ᱦᱩᱡᱽ ᱞᱟᱭᱤᱯᱷ, ᱠᱤᱥᱠᱤ ᱡᱤᱱᱫᱮᱜᱤ, ᱚᱠᱚᱭᱟᱜ ᱡᱤᱭᱚᱱ᱾ ᱥᱚᱢ ᱴᱟᱭᱤᱢ ᱞᱮᱴᱟᱨ, ᱠᱩᱪ ᱥᱚᱢᱚᱭ ᱵᱟᱫ, ᱱᱟᱥᱮ ᱜᱷᱟᱹᱲᱤᱠ ᱛᱟᱭᱚᱢ᱾ ᱟᱥᱠ ᱯᱷᱚᱨᱜᱤᱵᱷᱱᱮᱥ, ᱢᱟᱯᱷᱤ ᱢᱟᱜᱚ, ᱤᱠᱟᱹ ᱠᱚᱭ ᱢᱮ᱾ ᱟᱭ ᱣᱚᱱ ᱭᱮᱥᱴᱟᱨᱰᱮ, मैं कल जीता। ᱤᱧ ᱦᱚᱞᱟᱧ ᱡᱤᱛᱠᱟᱹᱨᱮᱱᱟ᱾ Listen to me first. पहले मेरी बात सुनो। ᱯᱩᱭᱞᱩ ᱤᱧᱟᱹᱜ ᱠᱟᱛᱷᱟ ᱟᱸᱡᱚᱢ ᱢᱮ᱾ Never say no to me. कभी मुझे ना मत कहो। ᱛᱤᱥ ᱦᱚᱸ ᱤᱧ ᱫᱚ ᱵᱟᱝᱟ ᱟᱞᱚᱢ ᱢᱮᱛᱟᱹᱧᱟ᱾ Don't be so restless. इतने बेचैन मत हो। ᱱᱩᱱᱟᱹᱜ ᱫᱚ ᱟᱞᱚᱢ ᱚᱥᱟᱱᱛᱚᱜᱼᱟ᱾ Make life comfortable. जीवन को आरामदायक बनाओ। ᱡᱤᱭᱚᱱ ᱥᱩᱠᱷᱤᱭᱟᱱ ᱫᱚᱦᱚᱭ ᱢᱮ᱾ Read every news. हर खबर पढ़ो। ᱡᱚᱛᱚ ᱵᱮᱣᱨᱟ ᱯᱟᱲᱦᱟᱣ ᱢᱮ᱾ Avoid any problem. किसी भी समस्या से बचो। ᱡᱟᱦᱟᱱ ᱮᱴᱠᱮᱴᱚᱬᱮ ᱠᱷᱚᱱ ᱜᱮ ᱥᱟᱦᱟᱨᱮ ᱛᱟᱦᱮᱱ ᱢᱮ᱾ Go home for now. अभी के लिए घर जाओ। ᱱᱤᱛ ᱞᱟᱹᱜᱤᱫ ᱫᱚ ᱚᱲᱟᱜ ᱪᱟᱞᱟᱜ ᱢᱮ᱾ I'm not there. मैं वहाँ नहीं हूँ। ᱤᱧ ᱫᱚ ᱚᱸᱰᱮ ᱵᱟᱹᱱᱩᱜ ᱤᱧᱟ᱾ Can't you see me? क्या तुम मुझे देख नहीं सकते हो? ᱪᱮᱫ ᱟᱢ ᱫᱚ ᱤᱧ ᱵᱟᱢ ᱧᱮᱞ ᱧᱟᱢ ᱫᱟᱲᱮᱭᱟᱹᱧ ᱠᱟᱱᱟ? I know you well. मैं तुम्हें अच्छी तरह जानता हूँ। ᱤᱧ ᱫᱚ ᱟᱢ ᱵᱷᱟᱹᱜᱤ ᱞᱮᱠᱟᱧ ᱵᱟᱰᱟᱭ ᱟᱠᱟᱫ ᱢᱮᱭᱟ᱾ Are you blind? क्या तुम अंधे हो? ᱪᱮᱫ ᱟᱢ ᱫᱚᱢ ᱠᱟᱬᱟ ᱜᱮᱭᱟ? Make people laugh. लोगों को हँसाओ। ᱦᱚᱲ ᱞᱟᱸᱫᱟ ᱦᱚᱪᱚ ᱠᱚᱢ᱾ That third one. वो तीसरा वाला। ᱚᱱᱟ ᱛᱮᱥᱟᱨᱟᱜ᱾ Hourly basis. घंटे के हिसाब से। ᱴᱟᱲᱟᱝ ᱞᱮᱠᱟᱛᱮ᱾ Always only yours. हमेशा केवल तुम्हारा। ᱞᱮᱛᱟᱲ ᱥᱩᱢᱩᱝ ᱟᱢᱟᱜ᱾ It was a nice talk. अच्छी बातचीत थी। ᱱᱟᱯᱟᱭ ᱜᱟᱞᱢᱟᱨᱟᱣ ᱛᱟᱦᱮᱸ ᱠᱟᱱᱟ᱾ Whosoever, जो कोई भी, ᱡᱟᱦᱟᱸᱭ ᱜᱮ᱾ With us, हमारे साथ, ᱟᱞᱮ ᱥᱟᱶ᱾ Which one? कौन सा? ᱚᱠᱟ? Spend time together. ᱥᱟᱛ ᱥᱚᱢᱚᱭ ᱵᱤᱛᱟᱣ᱾ ᱥᱟᱶᱨᱮ ᱚᱠᱛᱚ ᱠᱷᱮᱢᱟᱣ ᱢᱟ᱾ Behave responsibly. ज़िम्मेदारी से बर्ताव करो। ᱫᱟᱭᱤᱛᱛᱚᱣᱟᱱ ᱵᱮᱵᱷᱟᱨ ᱢᱮ᱾ I came out. मैं बाहर आया। ᱤᱧ ᱵᱟᱦᱨᱮᱧ ᱦᱮᱡ ᱮᱱᱟ᱾ I never lose. मैं कभी हारता नहीं हूँ। ᱤᱧ ᱫᱚ ᱛᱤᱥ ᱦᱚᱸ ᱵᱟᱹᱧ ᱦᱟᱨᱟᱜᱼᱟ᱾ What's wrong with you? तुम्हारे साथ क्या परेशानी है? ᱟᱢ ᱫᱚ ᱪᱮᱫ ᱮᱴᱠᱮᱴᱚᱬᱮ ᱨᱮ? Improve your relationship. अपने संबंध को सुधारो। ᱟᱹᱵᱤᱱᱟᱜ ᱥᱟᱹᱜᱟᱹᱭ ᱥᱩᱫᱷᱟᱨ ᱵᱤᱱ᱾ Don't go hungry. भूखे मत रहो। ᱨᱮᱸᱜᱮᱡ ᱟᱞᱚᱢ ᱛᱟᱦᱮᱱᱟ᱾ Whatever may happen. जो कुछ भी हो। ᱡᱟᱦᱟᱱᱟᱜ ᱜᱮ ᱦᱩᱭᱩᱜ᱾ Buy peace. शांति ले लो। ᱱᱮᱢᱚᱥ ᱛᱟᱦᱮᱱ ᱢᱮ᱾ I hate tears. मुझे आंसुओं से नफरत है। ᱤᱧ ᱫᱚ ᱢᱮᱫ ᱫᱟᱜ ᱤᱧ ᱦᱤᱨᱠᱟᱹᱣᱟᱜᱼᱟ᱾ I found nothing. मुझे कुछ नहीं मिला। ᱤᱧ ᱫᱚ ᱪᱮᱫ ᱦᱚᱸ ᱵᱟᱹᱧ ᱧᱟᱢ ᱞᱮᱜᱼᱟ᱾ Stay the way you are. जैसे हो वैसे रहो। ᱡᱟᱦᱟᱸ ᱞᱮᱠᱟᱱᱟᱢ ᱚᱱᱠᱟ ᱜᱮ ᱛᱟᱦᱮᱱ ᱢᱮ᱾ They did not do it. उन्होंने इसे नहीं किया। ᱩᱱᱠᱩ ᱫᱚ ᱱᱚᱣᱟ ᱵᱟᱠᱚ ᱛᱚᱨᱟᱣ ᱞᱮᱫᱼᱟ᱾ Don't remember the past incidents. पुरानी घटनाओं को याद मत करो। ᱢᱟᱨᱮ ᱜᱷᱚᱴᱚᱱ ᱫᱚ ᱟᱞᱚᱢ ᱩᱭᱦᱟᱹᱨᱟ᱾ Do in your own way. अपने तरीके से करो। ᱟᱢ ᱞᱮᱠᱟᱛᱮ ᱛᱚᱨᱟᱣ ᱢᱮ᱾